ᱱᱚᱣᱟ ᱫᱚ ᱱᱟᱦᱟᱜ ᱵᱟᱯᱞᱟ ᱚᱲᱟᱜ ᱵᱟᱠᱷᱨᱟ ᱵᱚᱱ ᱟᱹᱜᱩ ᱟᱠᱟᱫᱼᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱜᱩᱨᱩᱵᱟᱨ ᱠᱟᱱᱟ, ᱦᱟᱴ ᱵᱚᱱ ᱢᱚᱱᱮ ᱞᱟᱜᱼᱟ ᱛᱟᱦᱮᱸ ᱫᱚ, ᱟᱫᱚ ᱵᱟᱵᱟ ᱛᱟᱹᱠᱤᱱ ᱠᱤᱱ ᱪᱟᱞᱟᱣᱮᱱᱟ, ᱚᱱᱟ ᱤᱫᱤ ᱛᱮ ᱱᱟᱦᱟᱜ ᱟᱵᱚ ᱫᱚᱵᱚᱱ ᱠᱮᱱᱥᱮᱞ ᱠᱮᱜᱼᱟ᱾ ᱟᱨ ᱵᱤᱴᱤ ᱦᱚᱸ ᱱᱟᱦᱟᱜ ᱠᱤᱱ ᱟᱹᱜᱩ ᱛᱚᱨᱟᱭᱟ, ᱥᱟᱶᱛᱮ ᱟᱹᱠᱤᱱ ᱱᱟᱦᱟᱜ ᱢᱟᱨᱠᱮᱴᱤᱝ ᱠᱚ ᱢᱮᱱᱟᱜᱼᱟ, ᱪᱮᱫ ᱠᱚ ᱵᱟᱯᱞᱟ ᱵᱟᱠᱷᱨᱟ ᱱᱟᱦᱟᱜ, ᱚᱱᱟ ᱤᱫᱤ ᱛᱮ ᱟᱹᱠᱤᱱ ᱠᱤᱱ ᱪᱟᱞᱟᱣᱮᱱᱟ᱾ ᱟᱨ ᱟᱵᱚ ᱫᱚ ᱱᱟᱦᱟᱜ ᱛᱮᱦᱮᱧ ᱫᱚᱵᱚᱱ ᱵᱟᱝ ᱦᱟᱴ ᱫᱚ᱾ ᱱᱚᱛᱮ ᱨᱮ ᱢᱮᱱᱟᱜ ᱛᱟᱵᱚᱱ ᱦᱩᱰᱤᱧᱤᱡ ᱵᱟᱹᱵᱩ, ᱱᱚᱛᱮ ᱨᱮ ᱠᱟᱹᱢᱤ ᱪᱟᱹᱞᱩ ᱟᱠᱟᱱᱟ᱾ ᱟᱹᱭᱩᱵ ᱵᱮᱲᱟ ᱠᱟᱹᱢᱤ ᱢᱟᱯᱮ ᱵᱟᱰᱟᱭ ᱟᱠᱟᱫ ᱜᱮᱭᱟᱵᱚᱱ, ᱡᱷᱟᱰᱩ᱾ ᱛᱮᱦᱮᱧ ᱦᱚᱸ ᱚᱱᱮ ᱦᱚᱞᱟ ᱢᱟᱫᱷᱮᱨ ᱞᱮᱠᱟᱜᱮ ᱢᱤᱫ ᱰᱚᱸᱰᱮᱠ ᱢᱤᱫ ᱰᱚᱸᱰᱮᱠᱮ ᱫᱟᱜ ᱵᱟᱲᱟ ᱧᱚᱜ ᱠᱮᱜᱼᱟ, ᱟᱨ ᱱᱤᱛᱚᱜ ᱫᱚᱭ ᱛᱷᱤᱨ ᱟᱠᱟᱜᱼᱟ᱾ ᱮᱱᱛᱮ ᱨᱮᱦᱚᱸ ᱢᱳᱥᱚᱢ ᱫᱚ ᱫᱟᱜ ᱡᱟᱹᱯᱩᱫᱟᱜ ᱜᱮ ᱢᱮᱱᱟᱜᱼᱟ᱾ ᱮᱱᱟᱝ ᱵᱟᱵᱟᱭ ᱟᱹᱜᱩ ᱛᱚᱨᱟ ᱞᱮᱫ ᱠᱚᱣᱟ ᱜᱚᱝᱜᱷᱟ, ᱟᱨ ᱱᱩᱠᱩ ᱜᱚᱝᱜᱷᱟ ᱫᱚ ᱵᱟᱨᱤᱯᱚᱫᱟ ᱥᱮᱫ ᱠᱷᱚᱱ ᱠᱚ ᱵᱷᱮᱡᱟ ᱟᱫ ᱵᱚᱱᱟ ᱛᱟᱦᱮᱸ ᱫᱚ, ᱢᱟᱢᱚ ᱟᱭᱳ ᱛᱟᱠᱚ, ᱟᱸᱫᱷᱟᱨᱤᱭᱟᱹ ᱠᱷᱚᱱ, ᱟᱹᱛᱩ ᱫᱚ ᱟᱸᱫᱷᱟᱨᱤᱭᱟᱹ᱾ ᱟᱨ ᱚᱱᱛᱮ ᱠᱷᱚᱱ ᱜᱮᱠᱚ ᱵᱷᱮᱡᱟ ᱞᱮᱫ ᱠᱚᱣᱟ ᱜᱚᱝᱜᱷᱟ᱾ ᱟᱫᱚ ᱵᱟᱵᱟᱭ ᱪᱟᱞᱟᱣ ᱞᱮᱱᱟ ᱠᱟᱹᱢᱤ ᱛᱟᱦᱮᱸᱫ, ᱟᱹᱜᱩ ᱛᱚᱨᱟ ᱠᱮᱫ ᱠᱚᱣᱟᱭ, ᱟᱹᱰᱤ ᱢᱟᱨᱟᱝ ᱢᱟᱨᱟᱝ ᱠᱚ, ᱱᱩᱠᱩ ᱢᱟᱨᱟᱝ ᱢᱟᱨᱟᱝ ᱠᱚ᱾ ᱛᱟᱞᱟ ᱵᱮᱜᱽ ᱠᱚ ᱦᱩᱭᱩᱜ ᱠᱟᱱᱟ᱾ ᱱᱚᱣᱟ ᱰᱷᱟᱸᱵᱚ ᱢᱟᱨᱟᱝ ᱢᱟᱨᱟᱝ ᱠᱚ᱾ ᱢᱟᱲᱟᱝ ᱮᱢ ᱧᱮᱞ ᱟᱠᱟᱫ ᱠᱚᱣᱟ ᱱᱩᱱᱟᱹᱜ ᱥᱮᱬᱟ ᱠᱚ? ᱧᱮᱞ ᱫᱚᱧ ᱧᱮᱞ ᱟᱠᱟᱫ ᱠᱚᱜᱮᱭᱟ᱾ ᱟᱵᱚ ᱥᱮᱫ ᱨᱮᱱ ᱫᱚᱠᱚ ᱦᱩᱰᱤᱧ ᱦᱩᱰᱤᱧ ᱜᱮᱭᱟ, ᱚᱱᱛᱮᱱ ᱠᱚᱫᱚ ᱢᱟᱨᱟᱝ ᱢᱟᱨᱟᱝ᱾ ᱵᱮᱡᱟᱭ ᱢᱟᱨᱟᱝ, ᱵᱚᱦᱩᱛ ᱵᱤᱜᱽ ᱵᱨᱚᱫᱚᱨ, ᱥᱮᱬᱟ ᱥᱮᱬᱟ ᱠᱚ᱾ ᱢᱟᱱᱮ ᱯᱩᱱᱭᱟᱹ ᱜᱟᱱ ᱠᱷᱟᱱ ᱜᱮ, ᱯᱩᱱᱭᱟᱹ ᱜᱟᱱ ᱨᱮᱜᱮ ᱱᱚᱜᱼᱚᱭ ᱱᱩᱱᱟᱹᱜ ᱠᱚ ᱦᱩᱭᱩᱜ ᱠᱟᱱᱟ᱾ ᱯᱤᱥ, ᱡᱤᱞ ᱠᱩᱴᱤ ᱞᱮᱠᱟ ᱢᱚᱴᱟ ᱯᱤᱥ᱾ ᱡᱤᱞ ᱠᱩᱴᱤ ᱞᱮᱠᱟ᱾ ᱟᱨ ᱛᱮᱦᱮᱧ ᱫᱚ ᱱᱟᱜ ᱵᱟᱠᱚ ᱩᱛᱩᱜᱼᱟ ᱩᱱᱠᱩ ᱫᱚ, ᱜᱟᱯᱟ ᱩᱛᱟᱹᱨ᱾ ᱟᱨ ᱵᱟᱵᱟ ᱛᱟᱠᱚ ᱢᱟ ᱵᱟᱠᱚ ᱦᱮᱡ ᱨᱩᱣᱟᱹᱲ ᱟᱠᱟᱱ, ᱦᱟᱴ ᱠᱷᱚᱱ ᱜᱮ ᱪᱮᱫ ᱠᱚᱠᱚ ᱟᱹᱜᱩ ᱛᱚᱨᱟᱭᱮᱜᱼᱟ᱾ ᱦᱮᱡ ᱞᱮᱱ ᱜᱮᱠᱚ᱾ ᱛᱮᱦᱮᱧ ᱢᱟ ᱱᱟᱜ ᱱᱩᱠᱩ ᱢᱟ ᱵᱟᱠᱚ ᱩᱛᱩᱜᱼᱟ, ᱛᱮᱦᱮᱧ ᱫᱚ ᱠᱷᱟᱹᱞᱤ ᱟᱲᱟᱜ ᱥᱟᱠᱟᱢ ᱜᱮ ᱱᱟᱜ᱾ ᱜᱟᱯᱟ ᱩᱛᱟᱹᱨ ᱱᱩᱠᱩ ᱜᱚᱸᱜᱷᱟ ᱫᱚ᱾ ᱟᱵᱚ ᱥᱮᱫ ᱫᱚ ᱜᱚᱸᱜᱷᱟ ᱠᱚ ᱢᱮᱛᱟ ᱠᱚᱣᱟ, ᱚᱱᱛᱮ ᱦᱚᱸ ᱜᱚᱸᱜᱷᱟ ᱜᱮᱠᱚ ᱢᱮᱛᱟ ᱠᱚᱣᱟ᱾ ᱟᱨ ᱚᱠᱟ ᱥᱮᱫ ᱫᱚ ᱪᱤᱞᱤ ᱠᱚᱠᱚ ᱢᱮᱛᱟ ᱠᱚᱣᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱹᱰᱤ ᱡᱳᱨ ᱠᱚ ᱞᱮᱴ ᱜᱚᱫ ᱮᱱᱟ, ᱪᱮᱫ ᱠᱚᱠᱚ ᱦᱟᱛᱟᱣ ᱛᱟᱨᱟᱭᱮᱜᱼᱟ᱾ ᱠᱚᱨᱮᱱᱴ ᱦᱤᱡᱩᱜ ᱠᱟᱱᱟ, ᱥᱮᱱᱚᱜ ᱠᱟᱱᱟ, ᱪᱟᱨᱡᱽ ᱜᱮ ᱵᱟᱢ ᱫᱟᱲᱮᱭᱟᱜᱼᱟ᱾ ᱪᱟᱨᱡᱽ ᱞᱟᱹᱜᱤᱫ ᱟᱨ ᱢᱤᱫ ᱴᱷᱮᱱ ᱤᱧ ᱤᱫᱤ ᱦᱚᱴᱚ ᱠᱟᱜᱼᱟ ᱢᱳᱵᱟᱭᱤᱞ ᱫᱚ᱾ ᱠᱷᱟᱹᱞᱤ ᱱᱤᱛᱚᱜ ᱟᱵᱚ ᱴᱷᱮᱱ ᱠᱮᱢᱮᱨᱟ ᱥᱩᱢᱩᱝ ᱢᱮᱱᱟᱜᱼᱟ᱾ ᱟᱨ ᱱᱤᱛᱚᱜ ᱠᱷᱟᱱ ᱫᱚ ᱦᱮᱡ ᱟᱠᱟᱱᱟ᱾ ᱚᱱᱮ ᱴᱟᱭᱤᱢ ᱦᱚᱸ ᱛᱤᱱᱟᱹᱜ ᱦᱩᱭᱩᱜ ᱠᱟᱱᱟ? Time, time, time. 5ᱴᱟ᱾ 6:55 ᱦᱩᱭᱮᱱ ᱜᱮᱭᱟ᱾ ᱱᱚᱰᱮ ᱫᱚ ᱟᱞᱚᱢ ᱪᱟᱨᱡᱟ, ᱱᱚᱰᱮ ᱛᱟᱢ ᱧᱩᱨᱩᱜᱼᱟ᱾ ᱮᱴᱟᱜ ᱥᱮᱫ ᱨᱮ ᱪᱟᱨᱡᱽ ᱦᱚᱴᱚ ᱠᱟᱜ ᱢᱮ᱾ ᱞᱟᱹᱰᱩ ᱠᱤᱱ ᱟᱹᱜᱩ ᱛᱚᱨᱟᱭᱟ ᱪᱮ ᱵᱟᱝ, ᱞᱟᱹᱭ ᱢᱮ? ᱦᱳᱭ᱾ ᱟᱹᱜᱩ ᱛᱚᱨᱟᱭᱟ ᱠᱤᱱ᱾ ᱜᱩᱞᱜᱩᱞᱟ᱾ ᱟᱹᱜᱩ ᱛᱚᱨᱟᱭᱟ ᱠᱤᱱ ᱛᱚ? ᱦᱳᱭ᱾ ᱟᱨ ᱫᱟᱬᱟᱱ ᱵᱚᱱ ᱦᱮᱡ ᱮᱱᱟ ᱱᱚᱛᱮ ᱦᱟᱛᱚᱢ ᱛᱟᱠᱚ ᱚᱲᱟᱜ ᱥᱮᱫ᱾ ᱪᱚᱞᱚ ᱵᱟ᱾ ᱪᱮᱫ ᱞᱮᱠᱟ? ᱫᱤᱯᱤᱞᱮᱜ ᱟᱢ ᱪᱮ ᱵᱟ? ᱦᱮᱸ? ᱟᱨ ᱵᱟᱵᱟ ᱛᱟᱹᱠᱤᱱ ᱫᱚ ᱱᱚᱛᱮ ᱠᱤᱱ ᱟᱹᱜᱩᱭᱮᱫᱼᱟ ᱵᱟᱹᱞᱩ, ᱵᱚᱞᱮ ᱛᱚ ᱵᱟᱹᱞᱤ᱾ ᱮ ᱵᱟ, ᱛᱤᱱᱟᱹᱜ ᱮᱢ ᱟᱹᱜᱩ ᱠᱮᱜᱼᱟ? ᱟᱹᱰᱤ ᱜᱟᱱ᱾ ᱠᱟᱠᱟ ᱵᱟᱵᱟ ᱠᱟᱱᱟ ᱱᱩᱭ ᱫᱚ᱾ ᱦᱮᱸ ᱪᱮ? ᱛᱤᱱᱟᱹᱜ ᱜᱟᱢᱞᱟᱢ ᱟᱹᱜᱩ ᱠᱮᱜᱼᱟ? 27 ᱜᱟᱢᱞᱟ᱾ 27 ᱜᱟᱢᱞᱟ? ᱟᱨ ᱛᱤᱱᱟᱹᱜ ᱟᱹᱜᱩ ᱨᱮᱱᱟᱜ ᱢᱮᱱᱟᱜᱼᱟ? ᱛᱤᱱᱟᱹᱜ? ᱵᱟᱭ ᱞᱟᱹᱭ ᱫᱟᱲᱮᱭᱟᱜ ᱠᱟᱱᱟ᱾ ᱦᱟᱱᱛᱮ ᱨᱮ ᱦᱤᱥᱟᱹᱵᱤᱡ ᱢᱮᱱᱟᱭᱟ, ᱱᱟᱛᱮ ᱨᱮ ᱥᱮᱴ ᱢᱮᱱᱟᱭᱟ, ᱱᱚᱛᱮ ᱨᱮ᱾ ᱱᱚᱰᱮ ᱫᱚ ᱱᱟᱜ ᱜᱟᱯᱟ ᱱᱚᱣᱟ ᱠᱚ ᱢᱟᱨᱵᱚᱞ ᱞᱟᱜᱟᱜᱼᱟ, ᱚᱱᱟ ᱤᱫᱤ ᱛᱮᱜᱮ ᱱᱟᱜ ᱯᱩᱨᱟᱹ ᱟᱹᱜᱩ ᱠᱤᱱ ᱪᱷᱩᱴᱟᱹᱣ ᱠᱟᱱᱟ᱾ ᱟᱨ ᱦᱟᱹᱡᱨᱤ ᱫᱚ ᱱᱟᱜ ᱛᱟᱹᱠᱤᱱ ᱫᱟᱠᱟ ᱩᱛᱩ ᱜᱮ᱾ ᱟᱸᱡᱚᱢ ᱠᱮᱜ ᱟᱢ ᱪᱮ? ᱜᱟᱯᱟ ᱱᱟᱜ ᱡᱤᱞ ᱫᱟᱠᱟ ᱩᱛᱩ ᱦᱚᱪᱚ ᱢᱮ, ᱦᱳᱭ᱾ ᱢᱮᱛᱟᱭ ᱢᱮ, ᱦᱳᱭ᱾ ᱦᱳᱭ᱾ ᱪᱮᱫ ᱮᱢ ᱢᱮᱛᱟᱭᱟ? ᱡᱤᱞ ᱫᱟᱠᱟ ᱦᱟᱞᱮᱭᱟᱭ ᱱᱟᱦᱟᱜ ᱚᱱᱠᱟ᱾ ᱡᱤᱞ ᱫᱟᱠᱟ᱾ ᱡᱤᱞ ᱫᱟᱠᱟ ᱦᱟᱞᱮᱭᱟᱭ᱾ ᱪᱤᱠᱟᱹ ᱦᱟᱯᱮ? ᱦᱟᱞᱮᱭᱟᱭ ᱱᱟᱦᱟᱜ᱾ ᱦᱟᱞᱮᱭᱟᱭ ᱱᱟᱦᱟᱜ? ᱡᱤᱞ ᱫᱟᱠᱟ ᱦᱟᱞᱮᱭᱟᱭ᱾ ᱡᱤᱞ ᱫᱟᱠᱟ ᱦᱟᱞᱮᱭᱟᱭ᱾ ᱪᱮᱫ ᱡᱤᱞ? ᱪᱮᱫ ᱡᱤᱞ? ᱯᱳᱞᱴᱨᱤ᱾ ᱯᱳᱞᱴᱨᱤ᱾ ᱱᱚᱰᱮ ᱫᱚ ᱦᱩᱭ ᱠᱟᱱᱟ ᱱᱤᱱᱟᱹᱜ ᱫᱷᱟᱹᱨᱤᱡ, ᱱᱚᱰᱮ ᱠᱷᱚᱱ ᱱᱤᱱᱟᱹᱜ ᱫᱷᱟᱹᱨᱤᱡ᱾ ᱦᱟᱸᱰᱮ ᱵᱟᱭ ᱦᱩᱭ ᱠᱟᱱᱟ ᱢᱩᱪᱟᱹᱫ ᱫᱷᱟᱹᱨᱤᱡ᱾ ᱪᱮᱛᱟᱱ ᱫᱷᱟᱹᱨᱤᱡ᱾ ᱠᱷᱟᱹᱞᱤ ᱱᱚᱰᱮ ᱟᱫᱷᱟ ᱜᱮ ᱱᱟᱜ ᱦᱩᱭ ᱠᱟᱱᱟ᱾ ᱱᱤᱱᱟᱹᱜ ᱫᱷᱟᱹᱨᱤᱡ ᱫᱚ ᱞᱟᱜᱟᱣ ᱠᱟᱱᱟ, ᱱᱚᱰᱮ ᱠᱷᱚᱱ ᱱᱤᱱᱟᱹᱜ ᱫᱷᱟᱹᱨᱤᱡ ᱵᱟᱹᱠᱤ ᱠᱟᱱᱟ᱾ ᱱᱚᱰᱮ ᱱᱟᱜ ᱛᱤᱱᱟᱹᱜ ᱫᱷᱟᱹᱨᱤᱡ ᱞᱟᱜᱟᱜ ᱠᱟᱱᱟ? ᱟᱨ 27 ᱜᱟᱢᱞᱟ ᱠᱤᱱ ᱟᱹᱜᱩ ᱟᱠᱟᱫᱼᱟ, ᱟᱨᱦᱚᱸ ᱛᱤᱱᱟᱹᱜ ᱜᱟᱢᱞᱟ ᱱᱟᱜ ᱵᱟᱹᱠᱤ ᱢᱮᱱᱟᱜ ᱜᱮᱭᱟ? ᱟᱨ ᱛᱤᱱᱟᱹᱜ ᱢᱮᱱᱟᱜᱼᱟ? ᱢᱮᱱᱟᱜᱼᱟ ᱰᱷᱮᱨ ᱜᱮ᱾ ᱚᱱᱠᱟ ᱫᱚ 40 ᱜᱟᱢᱞᱟ᱾ 40 ᱜᱟᱢᱞᱟ ᱟᱹᱜᱩ ᱨᱮᱱᱟᱜ᱾ 40 ᱜᱟᱢᱞᱟ ᱞᱮ ᱟᱹᱜᱩ ᱞᱮᱠᱷᱟᱱ ᱦᱩᱭᱩᱜᱼᱟ᱾ 40 ᱜᱟᱢᱞᱟ᱾ ᱱᱚᱝᱠᱟ ᱛᱮ ᱱᱟᱜ ᱯᱩᱨᱟᱹ ᱴᱟᱭᱤᱞᱥ ᱞᱟᱜᱟᱜᱼᱟ᱾ ᱱᱚᱝᱠᱟ ᱛᱮ ᱯᱩᱨᱟᱹ ᱱᱚᱛᱮ ᱦᱚᱸ ᱱᱟᱛᱮ ᱫᱷᱟᱹᱨᱤᱡ ᱟᱨ ᱩᱱᱤ ᱨᱩᱢ᱾ ᱪᱮᱫ ᱞᱮᱠᱟ? ᱞᱟᱹᱭ ᱧᱚᱜ ᱢᱮ ᱠᱷᱚᱵᱚᱨ᱾ ᱱᱟᱯᱟᱭ ᱜᱮ᱾ ᱦᱟᱴ ᱵᱟᱠᱚ ᱤᱫᱤ ᱞᱮᱫ ᱢᱮᱭᱟ? ᱟᱨᱦᱚᱸ ᱫᱟᱜ ᱦᱤᱡᱩᱜ ᱞᱟᱹᱜᱤᱫᱚᱜ᱾ ᱟᱨ ᱱᱚᱛᱮ ᱨᱮ ᱥᱟᱹᱲᱤᱢ ᱵᱮᱱᱟᱣ ᱪᱟᱹᱞᱩ ᱟᱠᱟᱱᱟ, ᱨᱤᱯᱮᱭᱟᱨᱤᱝ᱾ ᱪᱮᱠᱟ ᱚᱱᱛᱮ ᱨᱮ ᱯᱮᱧᱪᱟᱨ ᱠᱟᱱᱟ? ᱵᱟᱭ ᱧᱟᱢᱚᱜ ᱠᱟᱱᱟ ᱯᱮᱧᱪᱟᱨ᱾ ᱫᱟᱜ ᱠᱟᱛᱮ ᱛᱚ ᱴᱷᱤᱠᱟᱹᱜ ᱛᱚᱵᱮ, ᱫᱟᱜ ᱫᱚ ᱱᱟᱜ ᱮ᱾ ᱛᱟᱺᱜᱤ ᱦᱟᱛᱟᱲ ᱠᱟᱜ ᱢᱮ ᱚᱸᱰᱮ᱾ ᱞᱟᱜᱟ ᱞᱟᱜ ᱟᱢ ᱪᱮ ᱵᱟᱢ ᱞᱟᱜᱟ ᱞᱟᱜ ᱟᱢ ᱫᱚ? ᱞᱟᱜᱟ ᱟᱠᱟᱫ ᱜᱮᱭᱟ, ᱰᱨᱟᱭᱵᱷᱟᱨ ᱟᱠᱟᱱ ᱫᱚ᱾ ᱵᱮᱜᱽ ᱫᱚ? ᱦᱮᱸ, ᱢᱟ ᱞᱟᱜᱟ ᱞᱟᱜ ᱟᱢ᱾ ᱦᱳᱭ, ᱢᱮᱛᱟ᱾ ᱪᱮᱫ ᱡᱚᱢᱟᱜ ᱮᱢ ᱟᱹᱜᱩ ᱟᱠᱟᱫ? ᱱᱮ, ᱜᱚᱜ ᱢᱮ᱾ ᱱᱮ, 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 ᱦᱟᱱᱟ ᱟᱹᱜᱩᱭᱟ᱾ ᱛᱩᱞ ᱟᱬᱜᱚ ᱢᱮ, ᱪᱚᱞᱚ᱾ ᱪᱚᱞᱚ, ᱱᱚᱛᱮ ᱚᱨ ᱢᱮ᱾ ᱱᱚᱜᱼᱚ ᱠᱚ ᱤᱫᱤ ᱢᱮ, ᱫᱷᱤᱱᱟᱹᱱ ᱦᱟᱸᱜ ᱮᱢ ᱟᱴᱮᱫᱟ᱾ ᱱᱚᱜᱼᱚ ᱠᱚ ᱤᱫᱤ ᱢᱮ᱾ ᱟᱨ ᱦᱟᱸᱜ ᱠᱚ᱾ ᱱᱮ᱾ ᱱᱚᱣᱟ ᱠᱚ ᱤᱫᱤ ᱢᱮ, ᱱᱚᱣᱟ ᱠᱚ᱾ ᱱᱚᱣᱟ ᱠᱚ ᱫᱷᱤᱱᱟᱹᱱ ᱦᱟᱸᱜ ᱮᱢ ᱟᱴᱮᱫᱟ᱾ ᱟᱴᱮᱫᱟᱢ, ᱜᱤᱛᱤᱡ ᱢᱮ᱾ ᱜᱤᱛᱤᱡ᱾ ᱱᱚᱣᱟ ᱫᱚ ᱱᱟᱦᱟᱜ ᱵᱟᱯᱞᱟ ᱚᱲᱟᱜ ᱵᱟᱠᱷᱨᱟ ᱵᱚᱱ ᱟᱹᱜᱩ ᱟᱠᱟᱫᱼᱟ᱾ ᱥᱟᱢᱱᱟ ᱥᱮᱫ ᱫᱚ ᱵᱟᱵᱚᱱ ᱧᱮᱞ ᱦᱟᱛᱟᱲᱟ, ᱵᱟᱠᱷᱟᱱ ᱢᱟᱨᱮᱜᱼᱟ᱾ ᱚᱱᱟ ᱫᱚ ᱦᱟᱸᱰᱮ ᱩᱛᱟᱹᱨ ᱵᱚᱱ ᱧᱮᱞᱟ᱾ ᱫᱮᱭᱟ ᱥᱮᱫ ᱠᱷᱚᱱ ᱜᱮ᱾ ᱢᱟᱥᱮ ᱢᱟ, ᱛᱤᱱᱟᱹᱜ ᱩᱥᱩᱞᱟ? ᱛᱤ ᱛᱟᱢ ᱡᱚᱠᱷᱟᱭ ᱢᱮ᱾ ᱱᱚᱣᱟ ᱯᱟᱥᱴᱟ, ᱱᱚᱣᱟ ᱯᱟᱥᱴᱟ᱾ ᱦᱚᱸ, ᱛᱤᱱᱟᱹᱜ ᱩᱥᱩᱞᱟ? ᱦᱳᱭᱱᱮ᱾ ᱦᱚᱞᱟᱱᱟᱜ ᱵᱞᱚᱜ ᱢᱟ ᱵᱟᱵᱚᱱ ᱢᱩᱪᱟᱹᱫ ᱫᱟᱲᱮᱭᱟᱫᱟ, ᱚᱱᱟ ᱠᱷᱟᱹᱛᱤᱨ ᱛᱮᱦᱮᱧᱟᱜ ᱥᱮᱛᱟᱜ ᱨᱮᱵᱚᱱ ᱢᱩᱪᱟᱹᱫ ᱠᱟᱜ ᱠᱟᱱᱟ᱾ ᱫᱚᱨᱵᱩᱲ ᱟᱠᱟᱱᱟᱭ ᱵᱤᱴᱤ᱾ ᱱᱩᱭ ᱱᱤᱛᱚᱜ ᱡᱷᱚᱨᱟᱰᱤ ᱵᱚᱱ ᱤᱫᱤ ᱧᱚᱜᱮᱭᱟ, ᱟᱨ ᱤᱱᱟᱹ ᱯᱚᱨᱮ ᱱᱟᱦᱟᱜ ᱟᱨᱦᱚᱸ ᱢᱤᱫ ᱥᱮᱫ ᱪᱟᱞᱟᱜ ᱨᱮᱱᱟᱜ ᱢᱮᱱᱟᱜᱼᱟ᱾ ᱱᱤᱛᱚᱜ ᱨᱮᱫᱚ ᱵᱟᱹᱞᱤᱧ ᱞᱟᱹᱭ ᱟᱯᱮᱭᱟ, ᱪᱟᱞᱟᱜ ᱡᱚᱦᱚᱜ ᱱᱟᱦᱟᱜ, ᱦᱮᱸ ᱪᱮ ᱢᱟᱹᱭ? ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾